ᱡᱷᱟᱲᱠᱷᱚᱸᱰ ᱨᱮᱱᱟᱜ ᱜᱳᱰᱰᱟ ᱦᱚᱱᱚᱛ ᱨᱮ ᱞᱟᱜᱽᱵᱷᱟᱜᱽ 4 ᱥᱮᱨᱢᱟ ᱢᱟᱨᱮ ᱠᱤᱰᱱᱮᱯᱤᱝ ᱟᱨ ᱠᱤᱪᱷᱤ ᱫᱩᱥᱠᱚᱨᱢ ᱢᱟᱢᱞᱟ ᱨᱮ ᱡᱮᱞᱟ ᱥᱮᱥᱚᱱ ᱠᱳᱨᱴ ᱟᱨ ᱯᱮᱭᱟ ᱟᱨᱳᱯᱤ ᱠᱚ ᱪᱮᱛᱟᱱ ᱨᱮ ᱫᱳᱥᱤ ᱠᱟᱨᱟᱨ ᱮᱢ ᱟᱠᱟᱫᱟᱭ ᱟᱨ ᱩᱱᱠᱩ ᱠᱚ ᱢᱩᱫᱽᱨᱮ ᱵᱟᱨᱭᱟ ᱟᱨᱳᱯᱤ ᱫᱚ 30 ᱥᱮᱨᱢᱟ ᱨᱮᱱᱟᱜ ᱥᱟᱥᱮᱛ ᱠᱚ ᱥᱩᱱᱟᱹᱱᱤ ᱮᱢ ᱟᱠᱟᱫᱟᱭ ᱟᱨ ᱠᱳᱨᱴ 30 ᱥᱮᱨᱢᱟ ᱨᱮᱱᱟᱜ ᱥᱟᱥᱮᱛ ᱧᱟᱢ ᱟᱠᱟᱫ ᱫᱳᱥᱤᱫᱟᱨ 1-1 ᱞᱟᱠᱷ ᱟᱨ ᱡᱟᱦᱟᱸ ᱫᱚ 7 ᱥᱮᱨᱢᱟ ᱨᱮᱱᱟᱜ ᱥᱟᱥᱮᱛ ᱮ ᱧᱟᱢ ᱟᱠᱟᱫᱟᱭ ᱟᱨᱳᱯᱤ ᱠᱚᱫᱚ 50,000 ᱴᱟᱠᱟ ᱰᱟᱸᱰᱚᱢ ᱮᱢ ᱞᱟᱜᱟᱣ ᱟᱠᱚᱣᱟ ᱢᱮᱱᱛᱮ ᱞᱟᱹᱭ ᱪᱷᱟᱹᱴᱭᱟᱹᱨ ᱟᱠᱟᱫᱟᱭ᱾ ᱠᱷᱚᱵᱚᱨᱤᱭᱟᱹ ᱠᱚᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱡᱮ ᱫᱳᱥᱤᱫᱟᱨ ᱩᱱᱤ ᱠᱩᱲᱤ ᱜᱤᱫᱽᱨᱟᱹ ᱠᱤᱰᱱᱮᱯ ᱠᱟᱛᱮ ᱠᱚ ᱨᱮᱯ ᱟᱠᱟᱫᱮᱭᱟ ᱟᱨ ᱱᱚᱣᱟ ᱨᱮᱯ ᱜᱷᱚᱴᱚᱱ ᱨᱮ ᱫᱳᱥᱤᱫᱟᱨ ᱫᱚ ᱡᱟᱦᱟᱸ ᱫᱚ ᱵᱟᱥᱟᱱᱛᱟᱨᱤᱭᱟ ᱯᱩᱞᱤᱥ ᱥᱴᱮᱥᱚᱱ ᱴᱚᱴᱷᱟ ᱨᱮᱱᱟᱜ ᱡᱟᱦᱟᱸ ᱫᱚ ᱢᱳᱠᱟᱞ ᱪᱚᱠ ᱟᱛᱳ ᱨᱮᱱ ᱠᱟᱱᱟ ᱠᱚ ᱟᱨ ᱡᱟᱦᱟᱸ ᱫᱚ ᱠᱳᱨᱴ ᱡᱟᱦᱟᱸ ᱫᱚ ᱥᱳᱦᱟᱞᱤ ᱟᱨ ᱵᱟᱦᱟᱵ ᱠᱚᱫᱚ ᱡᱟᱦᱟᱸ ᱫᱚ ᱩᱱᱤ ᱠᱩᱲᱤ ᱜᱤᱫᱽᱨᱟᱹ ᱨᱮᱯ ᱟᱠᱟᱫᱮᱭᱟ ᱛᱮ ᱩᱱᱠᱤᱱ ᱫᱚ 30 ᱥᱮᱨᱢᱟ ᱨᱮᱱᱟᱜ ᱡᱮᱞ ᱨᱮᱱᱟᱜ ᱥᱟᱥᱮᱛ ᱠᱚ ᱧᱟᱢ ᱟᱠᱟᱫᱟ᱾ ᱟᱨ ᱯᱨᱚᱫᱤᱯ ᱠᱩᱢᱟᱨ ᱡᱟᱦᱟᱸ ᱫᱚ IPC section ᱫᱷᱟᱨᱟ ᱦᱚᱛᱮᱡ ᱛᱮ ᱫᱳᱥᱤ ᱠᱚ ᱧᱟᱢ ᱟᱠᱟᱫᱮ ᱛᱮ ᱩᱱᱤ ᱫᱚ 7 ᱥᱮᱨᱢᱟ ᱡᱤᱦᱚᱞ ᱨᱮᱱᱟᱜ ᱥᱟᱥᱮᱛ ᱠᱚ ᱮᱢ ᱟᱠᱟᱫ ᱠᱚᱣᱟ᱾ ᱟᱨ ᱡᱮᱞᱟ ᱟᱨ ᱥᱮᱥᱚᱱ ᱡᱟᱡᱽ ᱡᱟᱦᱟᱸ ᱫᱚ ᱡᱟᱱᱮᱱᱫᱚᱨ ᱥᱤᱝ ᱟᱜ ᱡᱟᱦᱟᱸ ᱟᱫᱟᱞᱚᱛ ᱱᱚᱣᱟ ᱥᱟᱥᱮᱛ ᱵᱟᱵᱚᱫ ᱛᱮ ᱫᱳᱥᱤᱫᱟᱨ ᱠᱚ ᱞᱟᱹᱜᱤᱫ ᱛᱮ ᱮᱢ ᱟᱠᱟᱫᱟ ᱠᱚ ᱠᱟᱰᱮ ᱱᱚᱣᱟ ᱯᱷᱮᱥᱞᱟ ᱠᱚ ᱟᱸᱡᱚᱢ ᱟᱠᱟᱫᱟ᱾